ᱠᱟᱛᱮ ᱦᱩᱞ ᱡᱚᱦᱟᱨ, ᱦᱩᱞ ᱡᱚᱦᱟᱨ᱾ ᱱᱤᱛ ᱫᱚ ᱥᱤᱨᱯ ᱡᱚᱦᱟᱨ ᱨᱚᱲ ᱨᱮᱭᱟᱜ ᱚᱠᱛᱚ ᱫᱚ ᱵᱟᱝ ᱠᱟᱱᱟ, ᱱᱤᱛ ᱫᱚ ᱦᱩᱞ ᱡᱚᱦᱟᱨ ᱨᱚᱲ ᱨᱮᱭᱟᱜ ᱚᱠᱛᱚ ᱠᱟᱱᱟ᱾ ᱱᱤᱛ ᱡᱮᱞᱮᱠᱟ ᱵᱚᱱ ᱧᱮᱞ ᱧᱟᱢ ᱮᱫᱟ, ᱟᱵᱚᱣᱟᱜ ᱯᱩᱨᱟᱹ ᱡᱷᱟᱲᱠᱷᱚᱸᱰ ᱨᱮ ᱟᱵᱚᱣᱟᱜ ᱥᱚᱢᱟᱡᱽ ᱨᱮᱱ ᱦᱚᱲ ᱥᱚᱸᱜᱮ ᱠᱚᱪᱞᱚᱱ ᱡᱮ ᱦᱩᱭᱩᱜ ᱠᱟᱱ ᱛᱟᱵᱚᱱᱟ, ᱟᱵᱚ ᱦᱟᱨ ᱡᱟᱭᱜᱟ ᱪᱟᱨᱮ ᱯᱟᱨᱟᱥᱱᱟᱛᱷ, ᱱᱚᱣᱟ ᱢᱟᱨᱟᱝ ᱵᱩᱨᱩ, ᱡᱟᱦᱟᱸ ᱫᱚ ᱫᱤᱠᱩ ᱠᱚᱠᱚ ᱯᱟᱨᱟᱥᱱᱟᱛᱷ ᱠᱟᱜ᱾ ᱱᱤᱛ ᱵᱚᱱ ᱧᱮᱞ ᱧᱟᱢᱟ ᱱᱚᱣᱟ ᱟᱵᱚ ᱜᱚᱰᱰᱟ ᱨᱮ ᱮᱥᱤᱮᱞ ᱯᱚᱨᱤᱭᱳᱡᱚᱱᱟ, ᱡᱟᱦᱟᱸ ᱨᱮ ᱟᱵᱚ ᱦᱚᱲ ᱚᱸᱰᱮ ᱠᱷᱚᱱ ᱠᱚ ᱞᱟᱜᱟᱭᱮᱫ ᱵᱚᱱ᱾ ᱟᱨᱦᱚᱸ ᱚᱱᱠᱟᱱ ᱚᱱᱠᱟᱱ ᱢᱩᱫᱽᱫᱟ ᱡᱟᱦᱟᱸ ᱨᱮ ᱟᱵᱚ ᱦᱚᱲ ᱥᱚᱸᱜᱮ ᱵᱮᱵᱟᱹᱲᱤᱡ ᱦᱩᱭᱩᱜ ᱠᱟᱱ᱾ ᱟᱨ ᱱᱚᱝᱠᱟ ᱵᱩᱡᱷᱟᱹᱜ ᱠᱟᱱᱟ ᱡᱮ ᱟᱵᱚ ᱫᱚ ᱚᱠᱚᱭ ᱡᱤᱣᱤ ᱞᱮᱠᱟᱱ ᱦᱚᱲ ᱫᱚ ᱵᱟᱝ ᱠᱟᱱᱟ ᱵᱚᱱ, ᱟᱵᱚ ᱫᱚ ᱢᱮᱨᱚᱢ ᱵᱷᱤᱰᱤ ᱞᱮᱠᱟ ᱠᱚ ᱵᱟᱫ ᱠᱟᱜ ᱵᱚᱱᱟ᱾ ᱟᱨ ᱱᱚᱣᱟ ᱫᱚ ᱠᱟᱹᱦᱤ ᱱᱟ ᱠᱟᱹᱦᱤ ᱟᱵᱚᱣᱟᱜ ᱜᱟᱹᱞᱛᱤ ᱠᱟᱱᱟ᱾ ᱟᱵᱚ ᱢᱤᱫ ᱡᱩᱛ ᱵᱟᱹᱱᱩᱜ ᱵᱚᱱᱟ, ᱟᱵᱚ ᱠᱮᱴᱮᱡ ᱵᱟᱹᱱᱩᱜ ᱵᱚᱱᱟ᱾ ᱟᱢ ᱴᱷᱮᱱ ᱞᱟᱹᱲᱦᱟᱹᱭ ᱦᱩᱭᱩᱜ ᱠᱟᱱ ᱠᱷᱟᱱ ᱦᱟᱹᱱᱤ ᱛᱷᱤᱨ ᱠᱟᱱᱟ, ᱦᱟᱹᱱᱤ ᱴᱷᱮᱱ ᱞᱟᱹᱲᱦᱟᱹᱭ ᱦᱩᱭᱩᱜ ᱠᱟᱱ ᱠᱷᱟᱱ ᱟᱢᱮᱢ ᱛᱷᱤᱨ ᱠᱟᱱᱟ᱾ ᱠᱤ ᱦᱟᱹᱱᱤ ᱴᱷᱮᱱ ᱦᱩᱭᱩᱜ ᱠᱟᱱᱟ, ᱵᱟᱭ, ᱤᱧ ᱪᱮᱫ ᱞᱟᱹᱜᱤᱫ ᱤᱧ ᱪᱟᱞᱟᱜᱼᱟ, ᱤᱧ ᱪᱮᱫ ᱞᱟᱹᱜᱤᱫ ᱤᱧ ᱜᱚᱲᱚᱣᱟᱭᱟ? ᱥᱚᱦᱨᱟᱭ ᱨᱮ ᱡᱮᱞᱮᱠᱟ ᱱᱚᱰᱮ ᱵᱚᱱ ᱵᱷᱤᱲ ᱫᱟ, ᱥᱚᱦᱨᱟᱭ ᱨᱮ ᱡᱮᱞᱮᱠᱟ ᱱᱚᱰᱮ ᱡᱚᱢ ᱥᱚᱢᱚᱭ ᱜᱚᱴᱟ ᱥᱟᱱᱛᱟᱞ ᱯᱟᱨᱜᱟᱱᱟ ᱯᱨᱚᱢᱚᱱᱰᱚᱞ ᱠᱷᱚᱱ ᱦᱚᱲ ᱵᱚᱱ ᱦᱤᱡᱩᱜ ᱠᱟᱱᱟ, ᱨᱟᱸᱪᱤ ᱠᱷᱚᱱ ᱵᱚᱱ ᱦᱤᱡᱩᱜ ᱠᱟᱱᱟ, ᱯᱟᱴᱱᱟ ᱠᱷᱚᱱ ᱵᱚᱱ ᱦᱤᱡᱩᱜ ᱠᱟᱱᱟ, ᱛᱚ ᱛᱤᱦᱤᱧ ᱞᱮᱠᱟᱱ ᱫᱤᱱ ᱨᱮ ᱱᱚᱰᱮ ᱪᱮᱫᱟᱜ ᱱᱚᱝᱠᱟ ᱵᱷᱤᱲ ᱵᱟᱝ ᱦᱩᱭ ᱞᱮᱱᱟ? ᱛᱤᱦᱤᱧ ᱞᱮᱠᱟᱱ ᱫᱤᱱ ᱨᱮ ᱪᱮᱫᱟᱜ ᱱᱚᱰᱮ ᱠᱚᱲᱟ ᱠᱚ ᱱᱚᱝᱠᱟ ᱵᱟᱵᱚᱱ ᱦᱮᱡ ᱞᱮᱱᱟ? ᱛᱤᱦᱤᱧ ᱞᱮᱠᱟᱱ ᱫᱤᱱ ᱨᱮ ᱪᱮᱫᱟᱜ ᱟᱛᱳ ᱢᱚᱬᱮ ᱦᱚᱲ ᱱᱚᱰᱮ ᱵᱟᱠᱚ ᱥᱮᱞᱮᱫ ᱞᱮᱱᱟ? ᱱᱚᱣᱟ ᱜᱟᱹᱞᱛᱤ ᱟᱵᱚᱣᱟᱜ ᱚᱠᱟ ᱴᱷᱮᱱ? ᱚᱱᱟ ᱜᱟᱹᱞᱛᱤ ᱵᱚᱱ ᱥᱮᱸᱫᱽᱨᱟ ᱩᱰᱩᱠᱟ, ᱚᱱᱟ ᱜᱟᱹᱞᱛᱤ ᱵᱚᱱ ᱧᱟᱢᱟ᱾ ᱠᱟᱹᱦᱤ ᱱᱟ ᱠᱟᱹᱦᱤ ᱟᱵᱚᱣᱟᱜ ᱛᱟᱞᱟ ᱨᱮᱜᱮ ᱮᱴᱟᱜ ᱦᱚᱲ ᱫᱚ ᱛᱟᱭᱚᱢ ᱛᱮᱢ ᱫᱟᱞ ᱠᱚᱣᱟ, ᱮᱴᱟᱜ ᱦᱚᱲ ᱛᱟᱭᱚᱢ ᱛᱮᱢ ᱵᱚᱛᱚᱨ ᱦᱚᱪᱚ ᱠᱚᱣᱟ᱾ ᱞᱟᱦᱟᱨᱮ ᱟᱯᱱᱟᱨ ᱨᱮᱱ ᱦᱚᱲ ᱡᱟᱦᱟᱸᱭ ᱵᱟᱠᱚ ᱥᱚᱸᱜᱮᱜ ᱠᱟᱱᱟ, ᱞᱟᱦᱟᱨᱮ ᱟᱯᱱᱟᱨ ᱨᱮᱱ ᱦᱚᱲ ᱡᱟᱦᱟᱸᱭ ᱟᱯᱱᱟᱨᱟᱜ ᱦᱚᱠ ᱚᱫᱷᱤᱠᱟᱨ ᱜᱷᱟᱹᱲᱤᱡ ᱵᱟᱠᱚ ᱞᱟᱦᱟᱜ ᱠᱟᱱᱟ, ᱩᱱᱠᱩ ᱠᱚᱵᱚᱱ ᱪᱤᱱᱦᱤᱛ ᱠᱚᱣᱟ, ᱩᱱᱠᱩ ᱠᱚᱵᱚᱱ ᱧᱮᱞ ᱡᱩᱛ ᱠᱚᱣᱟ᱾ ᱥᱤᱨᱯ ᱟᱢ ᱫᱚ ᱟᱢᱟᱜ ᱥᱚᱢᱟᱡᱽ ᱨᱮ ᱡᱚᱱᱚᱢ ᱠᱟᱛᱮ ᱦᱩᱭ ᱠᱮᱫ, ᱡᱚᱱᱚᱢ ᱱᱟᱢ, ᱚᱱᱟ ᱜᱮ ᱵᱟᱝ ᱦᱩᱭ ᱠᱟᱱ ᱛᱟᱢᱟ᱾ ᱟᱢᱟᱜ ᱥᱚᱢᱟᱡᱽ ᱞᱟᱹᱜᱤᱫ ᱟᱢ ᱫᱚᱨᱚᱫ ᱢᱮᱱᱟᱜ ᱛᱟᱢᱟ, ᱟᱢᱟᱜ ᱥᱚᱢᱟᱡᱽ ᱞᱟᱹᱜᱤᱫ ᱟᱢ ᱢᱚᱨᱢ ᱢᱮᱱᱟᱜ ᱛᱟᱢᱟ, ᱛᱚ ᱞᱟᱦᱟᱜ ᱦᱩᱭᱩᱜ ᱛᱟᱢᱟ᱾ ᱟᱢ ᱟᱢᱟᱜ ᱥᱚᱢᱟᱡᱽ ᱞᱟᱹᱜᱤᱫ, ᱟᱢᱟᱜ ᱦᱚᱠ ᱞᱟᱹᱜᱤᱫ, ᱟᱢᱟᱜ ᱚᱫᱷᱤᱠᱟᱨ ᱞᱟᱹᱜᱤᱫ ᱟᱢ ᱜᱮ ᱞᱟᱹᱲᱦᱟᱹᱭ ᱦᱩᱭᱩᱜ ᱛᱟᱢᱟ, ᱟᱢ ᱜᱮ ᱥᱤᱫᱩ ᱠᱟᱹᱱᱦᱩ ᱵᱮᱱᱟᱣ ᱦᱩᱭᱩᱜ ᱛᱟᱢᱟ, ᱟᱢ ᱜᱮ ᱯᱷᱩᱞᱳ ᱡᱷᱟᱱᱳ ᱵᱮᱱᱟᱣ ᱦᱩᱭᱩᱜ ᱛᱟᱢᱟ, ᱟᱢ ᱜᱮ ᱵᱤᱨᱥᱟ ᱵᱮᱱᱟᱣ ᱦᱩᱭᱩᱜ ᱛᱟᱢᱟ, ᱟᱢ ᱜᱮ ᱛᱤᱞᱠᱟ ᱵᱮᱱᱟᱣ ᱦᱩᱭᱩᱜ ᱛᱟᱢᱟ᱾ ᱟᱢ ᱞᱟᱹᱜᱤᱫ ᱮᱴᱟᱜ ᱦᱚᱲ ᱫᱚ ᱚᱠᱚᱭ ᱦᱚᱸ ᱵᱟᱠᱚ ᱞᱟᱹᱲᱦᱟᱹᱭᱟ᱾ ᱟᱢᱟᱜ ᱦᱚᱠ ᱚᱫᱷᱤᱠᱟᱨ ᱞᱟᱹᱜᱤᱫ ᱮᱴᱟᱜ ᱦᱚᱲ ᱫᱚ ᱚᱠᱚᱭ ᱦᱚᱸ ᱵᱟᱠᱚ ᱨᱚᱲᱟ᱾ ᱟᱢᱟᱜ ᱡᱚᱢ, ᱟᱢᱟᱜ ᱧᱩ, ᱟᱢᱟᱜ ᱨᱟᱹᱥᱠᱟᱹ, ᱟᱢᱟᱜ ᱞᱟᱸᱫᱟ, ᱟᱢᱟᱜ ᱯᱟᱲᱦᱟᱣ, ᱡᱚᱛᱚ ᱠᱤᱪᱷᱩ ᱞᱟᱹᱜᱤᱫ ᱟᱯᱮ ᱞᱟᱹᱲᱦᱟᱹᱭ ᱦᱩᱭᱩᱜᱼᱟ, ᱟᱵᱚ ᱞᱟᱹᱲᱦᱟᱹᱭ ᱦᱩᱭᱩᱜᱼᱟ, ᱢᱤᱞᱟᱹᱣ ᱛᱮ ᱞᱟᱹᱲᱦᱟᱹᱭ ᱦᱩᱭᱩᱜ ᱛᱟᱵᱚᱱᱟ᱾ ᱭᱩᱛᱷ ᱴᱷᱮᱱ ᱤᱧ ᱫᱚ ᱡᱟᱹᱥᱛᱤᱧ ᱟᱦᱣᱟᱱᱟ, ᱭᱩᱛᱷ ᱴᱷᱮᱱ, ᱱᱮᱛᱟᱨ ᱡᱩᱣᱟᱹᱱ ᱠᱚᱲᱟ ᱠᱩᱲᱤ ᱠᱚ, ᱥᱤᱨᱯ ᱮᱱᱮᱡ ᱥᱮᱨᱮᱧ, ᱥᱤᱨᱯ ᱨᱟᱹᱥᱠᱟᱹ, ᱥᱤᱨᱯ KTM DSLR ᱦᱟᱹᱵᱤᱡ ᱵᱟᱵᱚᱱ ᱛᱟᱦᱮᱱᱟ᱾ ᱜᱚ ᱵᱟᱵᱟ ᱯᱚᱭᱥᱟ ᱠᱚ ᱮᱢ ᱠᱟᱜ ᱵᱚᱱᱟ, ᱜᱚ ᱵᱟᱵᱟ ᱠᱚ ᱞᱟᱦᱟᱭᱮᱫ ᱵᱚᱱᱟ, ᱛᱚ ᱟᱵᱚᱣᱟᱜ ᱥᱚᱢᱟᱡᱽ ᱞᱟᱹᱜᱤᱫ ᱵᱚᱱ ᱠᱟᱹᱢᱤᱭᱟ᱾ ᱪᱮᱫᱟᱜ ᱥᱮ ᱱᱚᱣᱟ ᱥᱚᱢᱚᱭ, ᱱᱚᱣᱟ ᱡᱮ ᱭᱩᱛᱷ ᱤᱧ ᱧᱮᱞ ᱧᱟᱢᱮᱫ ᱠᱚᱣᱟ, ᱱᱚᱣᱟ ᱥᱚᱢᱚᱭ ᱠᱟᱱ ᱜᱮᱭᱟ ᱭᱩᱛᱷ ᱠᱚ ᱠᱮᱴᱮᱡᱚᱜ ᱞᱟᱹᱜᱤᱫ, ᱱᱚᱣᱟ ᱥᱚᱢᱚᱭ ᱠᱟᱱ ᱜᱮᱭᱟ ᱭᱩᱛᱷ ᱠᱚ ᱟᱵᱚ ᱢᱤᱫ ᱡᱩᱴ ᱞᱟᱦᱟ ᱞᱟᱹᱜᱤᱫ᱾ ᱟᱵᱚ ᱜᱮ ᱟᱯᱱᱟᱨᱟᱜ ᱟᱹᱨᱤᱪᱟᱹᱞᱤ ᱵᱚᱱ ᱵᱟᱧᱪᱟᱣ ᱫᱟᱲᱮᱭᱟᱜᱼᱟ, ᱟᱵᱚ ᱜᱮ ᱟᱵᱚᱣᱟᱜ ᱥᱚᱝᱥᱠᱨᱤᱛᱤ ᱵᱚᱱ ᱵᱟᱧᱪᱟᱣ ᱫᱟᱲᱮᱭᱟᱜᱼᱟ, ᱟᱵᱚᱣᱟᱜ ᱦᱟᱥᱟ ᱟᱨ ᱵᱷᱟᱥᱟ ᱵᱚᱱ ᱵᱟᱧᱪᱟᱣ ᱫᱟᱲᱮᱭᱟᱜᱼᱟ᱾ ᱟᱵᱚ ᱠᱷᱚᱡ ᱦᱤᱡᱩᱜ ᱣᱟᱞᱟ ᱥᱚᱢᱚᱭ ᱫᱚ ᱟᱨ ᱠᱚ ᱠᱚᱢᱡᱳᱨ ᱠᱟᱱᱟ᱾ ᱟᱨ ᱩᱱᱠᱩ ᱫᱟᱲᱮ ᱮᱢ ᱞᱟᱹᱜᱤᱫ, ᱩᱱᱠᱩ ᱠᱮᱴᱮᱡ ᱠᱚ ᱞᱟᱹᱜᱤᱫ ᱫᱚ ᱟᱵᱚ ᱜᱮᱵᱚᱱ ᱞᱟᱦᱟᱜᱼᱟ᱾ ᱟᱵᱚ ᱡᱟᱛᱮ ᱭᱩᱛᱷ ᱢᱮᱱᱟᱜ ᱵᱚᱱ, ᱡᱚᱛᱚ ᱦᱳᱥᱴᱮᱞ ᱨᱮᱱ ᱴᱷᱮᱱ ᱱᱮᱦᱚᱨᱚᱜᱼᱟ, ᱟᱨ ᱡᱟᱛᱮ ᱵᱟᱦᱨᱮ ᱠᱷᱚᱡ ᱦᱚᱸ ᱢᱮᱱᱟᱜ ᱵᱚᱱ ᱠᱚᱲᱟ ᱴᱷᱮᱱ, ᱠᱚᱲᱟ ᱜᱤᱫᱽᱨᱟᱹ, ᱠᱩᱲᱤ ᱜᱤᱫᱽᱨᱟᱹ, ᱯᱟᱹᱴᱷᱩᱣᱟᱹ ᱠᱚ, ᱡᱚᱛᱚ ᱠᱚ ᱴᱷᱮᱱ ᱱᱮᱦᱚᱨᱚᱜᱼᱟ ᱠᱤ ᱢᱤᱫᱚᱜ ᱛᱟᱵᱚᱱ ᱯᱮ, ᱨᱚᱲ ᱪᱮᱫ ᱛᱟᱵᱚᱱ ᱯᱮ᱾ ᱡᱟᱦᱟᱸ ᱨᱮᱜᱮ ᱚᱱᱭᱟᱭ ᱵᱟᱥ ᱨᱮᱠᱚ ᱪᱷᱮᱲᱠᱷᱟᱱᱤ ᱠᱚᱣᱟ ᱟᱵᱚᱨᱮᱱ ᱠᱩᱲᱤ ᱜᱤᱫᱽᱨᱟᱹ, ᱡᱟᱦᱟᱸ ᱨᱮ ᱟᱭᱢᱟ ᱜᱟᱱ ᱟᱸᱡᱚᱢ ᱵᱟᱲᱟ ᱠᱟᱫᱟ, ᱞᱟᱹᱭ ᱵᱟᱲᱟ ᱠᱟᱫᱟ, ᱫᱟᱫᱟ ᱦᱤᱡᱩᱜ ᱠᱟᱱ ᱛᱟᱦᱮᱱ ᱞᱮ ᱯᱟᱠᱩᱲ ᱠᱷᱚᱱ ᱱᱚᱛᱮ, ᱛᱟᱞᱟᱨᱮ ᱢᱤᱫᱴᱮᱱ ᱦᱚᱲᱮ ᱱᱚᱝᱠᱟ ᱠᱤᱫᱤᱧᱟ, ᱦᱟᱱᱠᱟ ᱠᱤᱫᱤᱧᱟ, ᱟᱨ ᱛᱷᱤᱨ ᱵᱚᱱ ᱛᱟᱦᱮᱱ ᱠᱟᱱᱟ ᱠᱤ ᱦᱟᱭ ᱨᱮ, ᱦᱚᱲᱤᱧ ᱞᱟᱹᱭ ᱠᱚ ᱠᱷᱟᱱ ᱪᱮᱫ ᱠᱚ ᱢᱮᱱᱟ, ᱱᱩᱭ ᱠᱩᱲᱤ ᱜᱤᱫᱽᱨᱟᱹ ᱪᱮᱫ ᱞᱮᱠᱟ ᱤᱭᱟᱹ ᱜᱮᱭᱟᱭ᱾ ᱞᱟᱹᱭ ᱯᱮ, ᱥᱮᱱᱰᱮᱞ ᱢᱮᱱᱟᱜ ᱠᱷᱟᱡ ᱛᱩᱫ ᱠᱟᱛᱮ ᱵᱟᱫᱚᱢ ᱫᱟᱞᱮ ᱯᱮ᱾ ᱡᱟᱦᱟᱱᱟᱜ ᱤᱭᱟᱹ ᱢᱮᱱᱟᱜ, ᱟᱞᱮ ᱦᱚᱸᱞᱮ ᱧᱮᱞᱟ, ᱟᱨᱦᱚᱸ ᱡᱟᱛᱮ ᱫᱟᱫᱟ ᱛᱟᱠᱚ ᱢᱮᱱᱟᱜ ᱠᱚᱣᱟ, ᱟᱨᱦᱚᱸ ᱟᱛᱳ ᱢᱚᱬᱮ ᱦᱚᱲ ᱢᱮᱱᱟᱜ ᱠᱚᱣᱟ, ᱵᱚᱭᱦᱟ ᱠᱚ ᱢᱮᱱᱟᱜ ᱠᱚᱣᱟ, ᱠᱮᱴᱮᱡᱚᱜ ᱛᱟᱵᱚᱱ ᱯᱮ᱾ हर जगह देखा जा रहा है कि आदिवासियों के साथ जुल्म होता आया है और आदिवासी को मारो, आदिवासी को काटो, आदिवासी को भगाओ, कॉम्प्रोमाइज। आदिवासी को कुछ करो, कॉम्प्रोमाइज। क्यों भाई? आदिवासी सिर्फ कॉम्प्रोमाइज होने के लिए पैदा हुआ है? अब आदिवासी सिर्फ कॉम्प्रोमाइज नहीं करेगा। आदिवासी लेने का देना जानता है भाई। तुम अगर ईंट से ईंट से मारोगे तो पत्थर से जवाब देना भी हमें आना चाहिए और पत्थर से जवाब हम देंगे। तो आप सभी साथियों से निवेदन है कि समय कम है, एकजुट रहें, अपने हक अधिकार के लिए आवाज उठाएं, हमेशा एक दूसरे को सपोर्ट करें, एक दूसरे को हेल्प करें। और बार बार निवेदन रहेगा कि एक छत्र छाया में सब आदिवासी आए। बोला जाता है ना, एक तीर एक कमान, सब आदिवासी एक समान।